ᱜᱮᱭᱟ ᱤᱧ ᱨᱮᱱ ᱵᱟᱵᱟ ᱦᱚᱲ᱾ ᱫᱮᱞᱟ ᱵᱷᱳᱴ ᱢᱮ, ᱱᱩᱭ ᱨᱮᱵᱚᱱ ᱵᱷᱳᱴᱟ᱾ ᱟᱨ ᱱᱤᱛᱚᱜ ᱵᱷᱳᱴ ᱡᱚᱠᱷᱮᱡ ᱠᱚ ᱤᱫᱤᱭᱮᱭᱟ ᱱᱟᱦᱟᱜ᱾ ᱟᱨ ᱱᱤᱛᱚᱜ ᱵᱟᱠᱚ ᱧᱮᱞᱮᱫ ᱞᱮᱭᱟ ᱥᱚᱨᱠᱟᱨ᱾ ᱦᱮᱸ, ᱠᱟᱱᱟ ᱡᱟᱦᱟᱸ ᱚᱲᱟᱜ ᱡᱟᱦᱟᱸ ᱫᱚ ᱱᱚᱜᱼᱚ ᱱᱚᱝᱠᱟ ᱢᱮᱱᱟᱜ ᱛᱟᱭᱟ᱾ ᱛᱚ ᱟᱹᱠᱷᱤᱨ ᱱᱚᱝᱠᱟ ᱛᱟᱦᱮᱱᱟ, ᱜᱚᱴᱟ ᱜᱮ ᱧᱮᱞ ᱫᱟᱯᱮ ᱚᱲᱟᱜ ᱱᱚᱜᱼᱚ ᱱᱚᱝᱠᱟ ᱨᱟᱹᱯᱩᱫ ᱜᱮᱭᱟ, ᱱᱚᱜᱼᱚ ᱱᱚᱝᱠᱟ ᱡᱷᱟᱹᱯᱲᱤ ᱡᱷᱟᱴᱟ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱱᱩᱭ ᱢᱟᱨᱟᱝᱵᱟ ᱫᱚ ᱟᱭᱢᱟ ᱫᱤᱱ ᱠᱷᱚᱱ ᱮ ᱠᱚᱥᱴᱚ ᱟᱠᱟᱱᱟ᱾ ᱡᱟᱦᱟᱸ ᱫᱚ ᱚᱲᱟᱜ ᱦᱚᱸᱯᱮ ᱧᱮᱞ ᱠᱮᱫ ᱛᱟᱠᱚᱣᱟ ᱪᱮᱫ ᱞᱮᱠᱟ ᱨᱟᱹᱯᱩᱫ ᱨᱟᱹᱯᱩᱫ ᱢᱮᱱᱟᱜ ᱛᱟᱠᱚᱣᱟ᱾ ᱩᱱᱠᱩ ᱥᱚᱨᱠᱟᱨᱤ ᱛᱚᱨᱚᱯ ᱥᱮᱫ ᱠᱷᱚᱱ ᱦᱚᱸ ᱢᱤᱫᱴᱮᱡ ᱠᱚᱞᱚᱱᱤ ᱚᱲᱟᱜ ᱥᱮ ᱯᱚᱭᱥᱟ ᱴᱟᱠᱟ ᱡᱩᱛ ᱞᱟᱹᱜᱤᱫ ᱦᱚᱸ ᱵᱟᱠᱚ ᱧᱟᱢ ᱮᱫᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱟᱵᱚ ᱥᱚᱨᱠᱟᱨ ᱪᱮᱫ ᱞᱮᱠᱟ ᱟᱵᱚᱭ ᱡᱚᱢᱮᱫ ᱵᱚᱱᱟ ᱥᱮ ᱟᱵᱚ ᱠᱷᱚᱝᱠᱚᱞᱮᱫ ᱵᱚᱱᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱟᱯᱮ, ᱡᱚᱠᱷᱚᱱ ᱵᱷᱳᱴ ᱥᱚᱢᱚᱭ ᱫᱚ ᱚᱲᱟᱜ ᱚᱲᱟᱜ ᱮ ᱦᱤᱡᱩᱜᱼᱟ, ᱢᱮᱱᱠᱷᱟᱱ ᱵᱷᱳᱴ ᱛᱟᱵ ᱞᱮᱱᱠᱷᱟᱡ ᱛᱚ ᱟᱢ ᱫᱚ ᱪᱤᱞᱤ ᱦᱚᱸ ᱵᱟᱝ ᱠᱟᱱᱟᱢ᱾ ᱱᱚᱜᱼᱚ ᱱᱚᱣᱟ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱵᱚᱭᱦᱟ ᱠᱚ, ᱱᱩᱠᱩᱣᱟᱜ ᱥᱛᱷᱤᱛᱤ ᱧᱮᱞ ᱛᱟᱵᱚᱱ ᱯᱮ, ᱟᱨ ᱤᱱᱟᱹ ᱠᱟᱛᱮ ᱱᱚᱣᱟ ᱟᱵᱚ ᱡᱷᱟᱲᱠᱷᱚᱸᱰ ᱨᱮ ᱛᱤᱱᱟᱹᱜ ᱦᱚᱲ ᱢᱮᱱᱟᱜ ᱠᱚᱣᱟ ᱩᱱᱠᱩᱣᱟᱜ ᱥᱛᱷᱤᱛᱤ ᱧᱮᱞ ᱛᱟᱵᱚᱱ ᱯᱮ᱾ ᱛᱚ ᱵᱚᱭᱦᱟ ᱠᱚ, ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱱᱚᱣᱟ ᱵᱟᱨᱮ ᱛᱮᱵᱚᱱ ᱟᱨᱦᱚᱸ ᱵᱚᱱ ᱜᱟᱞᱢᱟᱨᱟᱜᱼᱟ᱾ ᱫᱮᱞᱟ ᱛᱚᱵᱮ ᱩᱥᱟᱹᱨᱟ ᱵᱚᱱ ᱧᱮᱞ ᱠᱟᱜ ᱜᱮ᱾ ᱤᱭᱟᱹ ᱠᱟᱱᱟ, ᱚᱥᱩᱠ ᱠᱟᱱᱟ᱾ 1.5 ᱢᱟᱹᱦᱱᱟᱹ ᱜᱟᱱ ᱦᱩᱭᱮᱱ ᱛᱤᱧᱟ᱾ ᱟᱢ ᱫᱚ ᱱᱚᱣᱟ ᱪᱮᱫ ᱠᱚ ᱢᱮᱛᱟᱜᱼᱟ, ᱱᱚᱣᱟ ᱱᱟᱹᱞᱤ ᱞᱟ ᱥᱚᱢᱚᱭ ᱫᱷᱟᱥᱟᱣ ᱮᱱᱟ ᱠᱟᱸᱪ, ᱵᱟᱝ? ᱦᱮᱸ᱾ ᱫᱷᱟᱥᱟᱣ ᱮᱱᱟ, ᱟᱫᱚ ᱩᱱ ᱨᱮᱜᱮ ᱟᱢ ᱦᱚᱸᱢ ᱫᱷᱟᱥᱟᱣ᱾ ᱦᱮᱸ᱾ ᱤᱧ ᱦᱚᱸ ᱩᱱ ᱨᱮᱜᱮ ᱚᱱᱟ ᱱᱟᱹᱞᱤᱧ ᱠᱷᱚᱸᱫᱟᱭᱮᱫ ᱛᱟᱦᱮᱱᱟ᱾ ᱩᱱ ᱡᱚᱠᱷᱚᱱ ᱜᱮ ᱤᱧ ᱫᱚ ᱚᱸᱰᱮᱧ ᱩᱱᱩᱢ ᱜᱚᱫ ᱮᱱᱟ, ᱢᱤᱫ ᱜᱷᱟᱹᱲᱤᱡ ᱛᱤᱸᱜᱩᱭᱮᱱᱟ᱾ ᱟᱪᱪᱷᱟ, ᱟᱪᱪᱷᱟ᱾ ᱩᱱ ᱥᱚᱢᱚᱭ ᱜᱮ ᱱᱚᱣᱟ ᱠᱟᱸᱛ ᱫᱷᱟᱥᱟᱣ ᱮᱱᱟ᱾ ᱫᱷᱟᱥᱟᱣ ᱮᱱᱟ᱾ ᱫᱷᱟᱥᱟᱣ ᱮᱱᱟ, ᱥᱤᱫᱷᱟᱹ ᱰᱟᱸᱰᱟᱢ ᱛᱮᱱ ᱮᱱᱟ? ᱦᱮᱸ, ᱱᱚᱣᱟ ᱠᱷᱚᱱ ᱜᱚᱴᱟᱧ ᱛᱮᱱ ᱮᱱᱟ᱾ ᱜᱚᱴᱟ ᱦᱚᱲᱢᱚᱢ ᱛᱮᱱ ᱮᱱᱟ? ᱦᱮᱸ, ᱱᱚᱣᱟ ᱠᱚᱫᱚ ᱢᱩᱞᱩᱡ ᱪᱟᱵᱟ ᱞᱮᱱ ᱛᱤᱧᱟ᱾ ᱢᱮᱫ ᱦᱚᱸ ᱴᱷᱤᱠ ᱜᱮ ᱛᱟᱦᱮᱸ ᱠᱟᱱ ᱛᱟᱢᱟ? ᱦᱮᱸ, ᱦᱚᱲᱢᱚ ᱫᱚ ᱯᱩᱨᱟᱹ ᱴᱷᱤᱠ ᱜᱮ ᱛᱟᱦᱮᱸ᱾ ᱢᱮᱫ ᱫᱚ ᱱᱚᱣᱟ ᱫᱚ ᱥᱮᱫᱟᱭ ᱠᱷᱚᱱ ᱜᱮ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱚᱱᱠᱟᱱ ᱜᱮ ᱛᱤᱧᱟ᱾ ᱢᱮᱱᱠᱷᱟᱱ ᱦᱚᱲᱢᱚ ᱠᱚ ᱜᱚᱴᱟᱢ ᱛᱮᱱ ᱮᱱᱟ? ᱦᱮᱸ᱾ ᱛᱮᱱ ᱠᱟᱛᱮ ᱟᱢ ᱠᱚ ᱜᱮᱞᱮᱡ ᱩᱰᱩᱠ ᱠᱮᱫ ᱢᱮᱭᱟ, ᱵᱚᱞᱮ ᱜᱚᱡ ᱦᱚᱲ ᱛᱟᱱᱤᱡ ᱞᱮᱠᱟ᱾ ᱚᱨ ᱩᱰᱩᱠ ᱠᱮᱫᱮᱭᱟ ᱠᱚ᱾ ᱛᱚᱵᱮ ᱵᱚᱭᱦᱟ ᱧᱮᱞ ᱯᱮ, ᱥᱛᱷᱤᱛᱤ ᱛᱤᱱᱟᱹᱜ ᱠᱷᱟᱨᱟᱯ ᱜᱮᱭᱟ ᱱᱚᱣᱟ ᱫᱚ ᱟᱹᱰᱤ᱾ ᱟᱨ ᱱᱚᱣᱟ ᱨᱮ ᱛᱚᱵᱮ ᱚᱠᱟ ᱤᱫᱤ ᱞᱮᱫ ᱢᱮᱭᱟ ᱠᱚ, ᱨᱟᱱ ᱦᱚᱪᱚ ᱞᱟᱹᱜᱤᱫ? ᱱᱚᱝᱠᱟ ᱠᱚ ᱤᱫᱤ ᱞᱤᱫᱤᱧᱟ ᱥᱚᱫᱚᱨ ᱦᱟᱥᱯᱟᱛᱟᱞ᱾ ᱥᱚᱫᱚᱨ ᱦᱟᱥᱯᱟᱛᱟᱞ᱾ ᱟᱨ ᱚᱸᱰᱮ ᱠᱷᱚᱱ ᱢᱚᱡᱽ ᱟᱜ ᱫᱚ ᱵᱟᱠᱚ ᱵᱚᱞᱮ ᱠᱚ ᱤᱫᱤ ᱞᱮᱫᱟ? ᱛᱚ ᱵᱩᱡᱷᱟᱹᱣ ᱫᱟᱲᱮᱭᱟᱜ ᱠᱟᱱᱟ ᱯᱮ, ᱟᱨ ᱥᱚᱫᱚᱨ ᱦᱟᱥᱯᱟᱛᱟᱞ ᱢᱟ ᱡᱚᱛᱚ ᱦᱚᱲ ᱵᱚᱱ ᱵᱟᱲᱟᱭ ᱜᱮᱭᱟ ᱡᱮ ᱵᱚᱞᱮ ᱤᱫᱤ ᱦᱚᱲ, ᱡᱮᱥᱮ ᱡᱟᱦᱟᱸᱭ ᱨᱩᱣᱟᱹᱜ ᱠᱟᱱᱟ ᱥᱤᱨᱤᱭᱟᱥ ᱦᱚᱲ, ᱩᱱᱤ ᱦᱚᱸᱭ ᱜᱚᱡᱚᱜᱼᱟ᱾ ᱟᱨ ᱡᱟᱦᱟᱸᱭ ᱢᱚᱡᱽ ᱜᱮ ᱵᱟᱭ, ᱩᱱᱤ ᱦᱚᱸ ᱡᱩᱫᱤ ᱚᱸᱰᱮ ᱠᱚ ᱤᱫᱤ ᱞᱮᱠᱷᱟᱱ ᱩᱱᱤ ᱦᱚᱸᱭ ᱜᱚᱡᱚᱜᱼᱟ᱾ ᱠᱟᱨᱚᱱ ᱱᱚᱣᱟ ᱦᱩᱭᱩᱜ ᱠᱟᱱᱟ ᱡᱮ ᱚᱸᱰᱮ ᱫᱚ ᱠᱳᱭ ᱨᱟᱱ ᱨᱮᱭᱟᱜ ᱠᱳᱭ ᱤᱞᱟᱡᱽ ᱥᱟᱹᱦᱤ ᱜᱮ ᱵᱟᱝ ᱦᱩᱭᱩᱜ ᱠᱟᱱᱟ᱾ ᱛᱚ ᱱᱚᱣᱟ ᱠᱟᱨ ᱛᱚᱵᱮ ᱚᱱᱟ ᱠᱷᱚᱱ ᱢᱚᱡᱽ ᱞᱟᱹᱜᱤᱫ ᱫᱚ ᱵᱟᱠᱚ ᱤᱫᱤ ᱠᱟᱜ ᱵᱚᱞᱮ ᱢᱚᱡᱽ ᱥᱮ ᱯᱨᱟᱭᱵᱷᱮᱴ ᱦᱩᱭᱱᱟ? ᱦᱮᱸ᱾ ᱯᱨᱟᱭᱵᱷᱮᱴ ᱚᱸᱰᱮ ᱦᱚᱸ ᱵᱟᱠᱚ ᱤᱫᱤ ᱠᱟᱫᱤᱧᱟ᱾ ᱟᱨ ᱛᱚ ᱯᱚᱭᱥᱟ ᱫᱚ ᱛᱤᱱᱟᱹᱜ ᱠᱚ ᱮᱢᱟᱜ ᱢᱮᱭᱟ? ᱯᱚᱭᱥᱟ ᱫᱚ ᱚᱱᱮ 6000, 6500᱾ ᱛᱚ ᱵᱚᱭᱦᱟ, ᱵᱩᱡᱽ ᱫᱟᱲᱮᱭᱟᱜ ᱠᱟᱱᱟ ᱡᱮ ᱯᱚᱭᱥᱟ ᱫᱚ ᱪᱮᱫ ᱦᱩᱭᱩᱜᱼᱟ, ᱢᱟᱱᱮ ᱱᱩᱭ ᱫᱚ ᱩᱱᱟᱹᱜ ᱦᱚᱸ ᱵᱟᱭ ᱵᱟᱲᱟᱭᱟ ᱡᱮ ᱯᱚᱭᱥᱟ ᱚᱠᱟ ᱴᱷᱮᱡ ᱥᱟᱹᱦᱤ ᱡᱟᱭᱜᱟᱧ ᱤᱥᱛᱮᱢᱟᱞᱟ, ᱚᱠᱟ ᱴᱷᱮᱡ ᱤᱧ ᱤᱫᱤ ᱞᱮᱠᱷᱟᱡ᱾ ᱟᱨ ᱛᱤᱱᱟᱹᱜ ᱮᱢ ᱞᱟᱹᱭ ᱫᱟ ᱯᱚᱭᱥᱟ ᱠᱚ ᱮᱢᱟᱜ ᱢᱮᱭᱟ? ᱦᱮᱸ? 6500᱾ ᱛᱚ 6000 ᱴᱟᱠᱟ ᱫᱚ ᱪᱮᱫ ᱦᱩᱭᱩᱜᱼᱟ? ᱢᱟ ᱟᱪᱪᱷᱟ, ᱟᱯᱮ ᱵᱩᱡᱷᱟᱹᱣ ᱫᱟᱲᱮᱭᱟᱜ ᱠᱟᱱᱟ ᱵᱚᱭᱦᱟ, ᱡᱮᱭᱥᱮ ᱡᱟᱦᱟᱸᱭ ᱜᱟᱹᱰᱤᱢ ᱵᱷᱟᱲᱟᱭᱟ, ᱛᱚ ᱚᱱᱟ ᱨᱮᱜᱮ ᱢᱟ 2000 ᱜᱟᱱ ᱢᱟ ᱪᱟᱞᱟᱜ ᱛᱟᱭ᱾ ᱛᱚ ᱱᱚᱜᱼᱚᱭ ᱱᱚᱝᱠᱟ ᱵᱚᱱ ᱵᱩᱡᱷᱟᱹᱣ ᱫᱟᱲᱮᱭᱟᱜ ᱠᱟᱱᱟ ᱵᱚᱞᱮ ᱛᱤᱱᱟᱹᱜ ᱥᱛᱷᱤᱛᱤ ᱵᱚᱞᱮ ᱟᱵᱚ ᱠᱚ ᱫᱟᱵᱟᱣᱮᱫ ᱵᱚᱱᱟ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱜᱮᱭᱟ, ᱡᱟᱦᱟᱸ ᱫᱚ ᱢᱟᱨᱟᱝᱵᱟᱣᱟᱜ ᱢᱚᱪᱟ ᱛᱮᱯᱮ ᱟᱸᱡᱚᱢ ᱠᱮᱫ ᱜᱮᱭᱟ᱾ ᱩᱱᱤ ᱫᱮᱣᱟᱞ ᱛᱮᱭ ᱛᱮᱱ ᱞᱮᱱᱟ ᱟᱨ ᱟᱭᱢᱟ ᱫᱤᱱᱮ ᱚᱥᱩᱠ ᱠᱟᱱᱟ, ᱥᱮ ᱱᱤᱛᱚᱜ ᱦᱚᱸ ᱚᱥᱩᱠ ᱢᱮᱱᱟᱭ ᱠᱟᱫᱮ ᱜᱮᱭᱟ ᱟᱨ ᱱᱩᱭ ᱫᱚ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱢᱮᱱᱠᱷᱟᱱ ᱚᱠᱟᱴᱟᱜ ᱥᱚᱝᱥᱛᱷᱟ ᱠᱷᱚᱡ ᱪᱚ ᱩᱱᱤ 6000 ᱢᱟᱛᱨᱚ ᱠᱚ ᱮᱢᱟᱣ ᱠᱟᱫᱮᱭᱟ᱾ 6000 ᱫᱚ ᱛᱤᱱᱟᱹᱜ ᱯᱟᱭᱥᱟ ᱠᱟᱱᱟ ᱱᱚᱣᱟ ᱟᱵᱚ ᱡᱷᱟᱲᱠᱷᱚᱸᱰ ᱨᱮ ᱞᱟᱹᱜᱤᱫ ᱫᱚ? ᱚᱱᱟ ᱵᱟᱝ ᱫᱚ ᱟᱢᱵᱩᱞᱮᱱᱥ ᱮᱢ ᱵᱷᱟᱲᱟᱭ, ᱵᱟᱝ ᱫᱚ ᱜᱟᱹᱰᱤᱢ ᱵᱷᱟᱲᱟᱭ, ᱵᱟᱝ ᱫᱚ ᱨᱟᱱᱮᱢ ᱦᱟᱛᱟᱣ᱾ ᱛᱚ ᱱᱚᱜᱼᱚ ᱱᱚᱝᱠᱟᱱ ᱠᱚ ᱟᱵᱚ ᱡᱷᱟᱲᱠᱷᱚᱸᱰ ᱨᱮᱱ ᱥᱚᱨᱠᱟᱨ᱾ ᱢᱮᱱᱠᱷᱟᱱ ᱠᱟᱵᱷᱤ ᱵᱚᱞᱮ ᱜᱟᱹᱨᱤᱵ ᱦᱚᱲ ᱫᱚ ᱢᱮᱫ ᱞᱩᱛᱩᱨ ᱵᱟᱠᱚ ᱢᱮᱫ ᱞᱩᱛᱩᱨ ᱠᱚᱣᱟ᱾ ᱟᱨ ᱡᱚᱠᱷᱚᱱ ᱵᱷᱳᱴ ᱦᱩᱭᱩᱜᱼᱟ, ᱩᱱ ᱥᱚᱢᱚᱭ ᱫᱚ ᱚᱲᱟᱜ ᱚᱲᱟᱜ, ᱫᱩᱣᱟᱹᱨ ᱫᱩᱣᱟᱹᱨ ᱛᱤᱱᱟᱹᱜ ᱦᱟᱲᱟᱢ ᱵᱩᱲᱦᱤ ᱢᱮᱱᱟᱜ ᱠᱚᱣᱟ ᱥᱮ ᱛᱤᱱᱟᱹᱜ ᱩᱢᱮᱨ ᱜᱚᱜᱚ ᱦᱚᱲ ᱵᱟᱵᱟ ᱦᱚᱲ ᱢᱮᱱᱟᱜ ᱠᱚᱣᱟ, ᱥᱟᱱᱟᱢ ᱵᱚᱞᱮ ᱵᱷᱳᱴ ᱮᱢᱚᱜ ᱫᱚ ᱦᱤᱡᱩᱜ ᱛᱟᱵᱚᱱ ᱯᱮ, ᱱᱚᱣᱟ ᱠᱚ ᱥᱮᱸᱫᱽᱨᱟ ᱵᱟᱲᱟ ᱠᱚᱣᱟ᱾ ᱢᱮᱱᱠᱷᱟᱱ ᱜᱟᱹᱨᱤᱵ ᱯᱚᱨᱤᱵᱟᱨ ᱫᱚ ᱛᱤᱥ ᱨᱮᱜᱮ ᱵᱟᱠᱚ ᱧᱮᱞ ᱠᱚᱣᱟ᱾ ᱛᱚ ᱱᱚᱜᱼᱚ ᱱᱚᱣᱟ ᱠᱟᱱ ᱜᱮᱭᱟ ᱠᱚᱢᱡᱳᱨ ᱟᱵᱚ ᱡᱷᱟᱲᱠᱷᱚᱸᱰ ᱨᱮᱱᱟᱜ ᱫᱚ᱾ ᱡᱚᱠᱷᱚᱱ ᱩᱱᱤ ᱡᱤᱛᱟᱹᱣ ᱞᱮᱱᱠᱷᱟᱱ ᱩᱱᱤ ᱫᱚ ᱵᱟᱭ ᱵᱮᱸᱜᱮᱫ ᱢᱟᱭ᱾ ᱚᱱᱮ ᱠᱚ ᱢᱮᱱ ᱞᱮᱠᱟ, ᱟᱢ ᱥᱩᱨ ᱛᱮ ᱯᱟᱨᱚᱢᱚᱜ ᱨᱮᱦᱚᱸ ᱵᱟᱭ ᱵᱮᱸᱜᱮᱫ ᱢᱟ᱾ ᱛᱚ ᱱᱚᱜᱼᱚ ᱱᱚᱣᱟ ᱡᱟᱞᱟ ᱨᱮᱜᱮ ᱟᱵᱚ ᱫᱚᱵᱚ ᱨᱮᱸᱜᱮᱡ ᱵᱚᱱ ᱢᱮᱱᱟᱜ ᱵᱚᱱᱟ᱾ ᱪᱮᱫ ᱠᱚ ᱢᱮᱱ ᱠᱮᱫᱟ ᱞᱟᱦᱟ ᱥᱮᱫ ᱵᱚᱞᱮ ᱨᱟᱱ ᱪᱩ ᱨᱮᱭᱟᱜ? ᱞᱟᱦᱟ ᱥᱮᱫ ᱠᱚ ᱢᱮᱱᱫᱟ ᱚᱱᱮ ᱡᱟᱹᱲᱤ ᱯᱟᱹᱴᱤ ᱨᱟᱱ, ᱚᱸᱰᱮ ᱠᱷᱚᱡ ᱠᱚ ᱩᱰᱩᱠ ᱟᱹᱜᱩ ᱠᱮᱫ ᱞᱮ, ᱤᱧ ᱦᱚᱧ ᱢᱮᱱ ᱠᱮᱫᱟ, ᱤᱧ ᱫᱚ ᱵᱟᱞᱮ ᱨᱟᱱ ᱦᱚᱪᱚ ᱫᱟᱲᱮᱭᱟᱜᱼᱟ ᱚᱸᱰᱮ ᱫᱚ᱾ ᱵᱟᱯᱮ ᱵᱷᱟᱜᱤ ᱴᱷᱮᱡ ᱢᱟ ᱵᱟᱯᱮ ᱤᱫᱤᱭᱮᱫ ᱞᱮ, ᱱᱚᱰᱮ ᱫᱚᱦᱚ ᱠᱟᱛᱮ ᱪᱮᱫ ᱦᱩᱭᱩᱜᱼᱟ? ᱪᱮᱫ ᱦᱩᱭᱩᱜᱼᱟ ᱱᱚᱰᱮ ᱫᱚ? ᱱᱚᱰᱮ ᱡᱟ ᱯᱮ ᱤᱭᱟᱹ ᱠᱟᱫᱟ, ᱚᱸᱰᱮ ᱦᱚᱸ ᱵᱮᱠᱟᱨ ᱟᱨᱦᱚᱸ ᱯᱮ ᱵᱟᱹᱲᱛᱤ ᱩᱛᱟᱹᱨ ᱨᱩᱣᱟᱹᱲᱟ᱾ ᱚᱱᱟ ᱦᱚᱸ᱾ ᱤᱧ ᱟᱹᱜᱩ ᱠᱮᱫ ᱞᱮᱭᱟ ᱚᱲᱟᱜ ᱛᱮ, ᱫᱮᱞᱟ ᱚᱲᱟᱜ ᱛᱮᱵᱚᱱ ᱪᱟᱞᱟᱜᱼᱟ, ᱡᱟᱹᱲᱤ ᱯᱟᱹᱴᱤ ᱨᱟᱱ ᱛᱮ ᱵᱚᱱ ᱨᱟᱱ ᱦᱚᱪᱚᱜᱼᱟ᱾ ᱞᱟᱜᱟᱣ ᱦᱚᱪᱚ ᱠᱟᱫᱮᱭᱟ, ᱞᱟᱜᱟᱣ ᱦᱚᱪᱚ ᱠᱟᱛᱮ ᱦᱚᱸ ᱵᱚᱞᱮ ᱵᱟᱝ ᱢᱚᱡᱽ ᱫᱚ ᱵᱟᱝ ᱦᱩᱭ ᱠᱟᱱᱟ ᱡᱟᱹᱲᱤ ᱯᱟᱹᱴᱤ ᱞᱟᱜᱟᱣ᱾ ᱟᱨ ᱱᱤᱛᱚᱜ ᱩᱱᱤ ᱧᱮᱞ ᱫᱚ ᱵᱟᱠᱚ ᱦᱤᱡᱩᱜ ᱠᱟᱱᱟ ᱵᱚᱞᱮ? ᱡᱮᱥᱮ ᱱᱚᱝᱠᱟ ᱛᱮ ᱨᱳᱰ ᱵᱮᱱᱟᱜ ᱠᱟᱱ ᱨᱮᱦᱚᱸ ᱵᱚᱞᱮ ᱠᱟᱹᱵᱷᱤ ᱠᱟᱵᱷᱟᱨ᱾ ᱟᱨᱦᱚᱸ ᱵᱟᱠᱚ ᱵᱚᱞᱚᱜ ᱠᱟᱱᱟ ᱵᱚᱞᱚ ᱫᱚ, ᱤᱧ ᱜᱤᱧ ᱜᱟᱞᱢᱟᱨᱟᱣ ᱦᱚᱪᱚ ᱠᱮᱫ ᱠᱚᱣᱟ ᱵᱚᱞᱮ, ᱵᱟᱠᱚ ᱵᱚᱞᱚᱜ ᱠᱟᱱᱟ ᱵᱚᱞᱚ ᱦᱚᱸ᱾ ᱟᱨ ᱯᱚᱭᱥᱟ ᱦᱚᱸ ᱚᱱᱠᱟ ᱢᱚᱡᱽ ᱛᱮ ᱵᱟᱠᱚ ᱮᱢᱚᱜ ᱠᱟᱱᱟ᱾ ᱪᱮᱫ ᱞᱮᱠᱟ ᱦᱩᱭᱩᱜᱼᱟ? ᱟᱫᱚ ᱠᱚ ᱢᱮᱱᱫᱟ, ᱜᱟᱞᱢᱟᱨᱟᱣ ᱦᱚᱪᱚ ᱠᱮᱫ ᱠᱚᱣᱟᱧ ᱵᱚᱞᱮ ᱱᱚᱰᱮ, ᱦᱮᱸ᱾ ᱡᱟᱭᱨᱟᱢ ᱥᱮ ᱟᱵᱚᱨᱮᱱ ᱵᱟᱨ ᱦᱚᱲ ᱥᱟᱶᱛᱮ᱾ ᱦᱮᱸ, ᱦᱮᱸ᱾ ᱜᱟᱞᱢᱟᱨᱟᱣ ᱦᱚᱪᱚ ᱠᱮᱫᱟᱹᱧ, ᱢᱮᱱᱫᱟᱹᱧ, ᱦᱮᱸ, ᱟᱫᱚ ᱵᱚᱱ ᱢᱮᱛᱟ ᱠᱚᱣᱟᱹᱧ ᱵᱚᱞᱮ ᱯᱚᱭᱥᱟ ᱫᱚ ᱮᱢᱟ ᱠᱚᱯᱮ, ᱟᱨ ᱡᱚᱢ ᱧᱩ ᱦᱚᱸ ᱠᱷᱩᱞᱟᱹᱣ ᱠᱚᱯᱮ᱾ ᱟᱫᱚᱭ ᱢᱮᱱᱫᱟ, ᱦᱮᱸ ᱦᱚᱸ ᱠᱮᱫᱟ ᱵᱚᱞᱮ, ᱟᱫᱚᱧ ᱢᱮᱱᱫᱟ, ᱜᱟᱞᱢᱟᱨᱟᱣ ᱮᱭᱟᱹᱧ ᱵᱚᱞᱮ᱾ ᱦᱮᱸ, ᱦᱮᱸ᱾ ᱴᱷᱤᱠᱟᱹᱫᱟᱨ ᱠᱷᱟᱱ ᱩᱱᱤᱧ ᱜᱟᱞᱢᱟᱨᱟᱣ ᱮᱭᱟ ᱵᱚᱞᱮ᱾ ᱚᱱᱠᱟ ᱠᱮᱫᱟᱭ᱾ ᱟᱫᱚ ᱱᱚᱣᱟ ᱜᱮ ᱛᱚᱵᱮ ᱢᱟ, ᱟᱫᱚ ᱱᱤᱛ ᱦᱚᱸ ᱡᱮᱥᱮ ᱩᱱᱟᱹᱜ ᱫᱤᱱ ᱦᱩᱭᱩᱜ ᱠᱟᱱᱟ, ᱟᱫᱚ ᱵᱟᱠᱷᱟᱡ ᱱᱩᱭ ᱢᱟ ᱮᱠ ᱢᱟ ᱚᱥᱩᱠ ᱜᱮ᱾ ᱦᱮᱸ᱾ ᱟᱨᱦᱚᱸ ᱡᱮᱥᱮ ᱢᱚᱡᱽ ᱛᱮ ᱡᱩᱫᱤ ᱥᱟᱹᱦᱤ ᱤᱞᱟᱡᱽ ᱵᱟᱝ ᱦᱩᱭᱩᱜ ᱠᱷᱟᱡ ᱫᱚ ᱪᱤᱠᱟ ᱟᱫᱚ ᱱᱩᱭ ᱫᱚ ᱟᱨᱦᱚᱸ ᱢᱚᱡᱽ ᱮ ᱛᱟᱦᱮᱱᱟ? ᱟᱨᱦᱚᱸ ᱦᱚᱲᱢᱚ ᱵᱟᱹᱲᱤᱡ ᱪᱟᱞᱟᱜ ᱠᱟᱱ ᱛᱟᱭᱟ, ᱮᱠ ᱢᱟ ᱱᱤᱛ ᱢᱟ ᱫᱟᱠᱟ ᱦᱚᱸ ᱯᱟᱥᱮᱡ ᱢᱚᱡᱽ ᱛᱮ ᱵᱟᱭ ᱡᱚᱢ ᱫᱟᱲᱮᱭᱟᱜ ᱠᱟᱱᱟ᱾ ᱵᱷᱟᱵᱽᱱᱟ ᱦᱚᱸ ᱱᱚᱣᱟ ᱧᱩ ᱦᱚᱸ, ᱟᱨ ᱤᱧ ᱢᱟ ᱠᱟᱹᱢᱤ ᱦᱚᱲᱤᱧ ᱛᱟᱦᱮᱸ ᱠᱟᱱ ᱜᱮᱭᱟ᱾ ᱦᱮᱸ, ᱦᱮᱸ᱾ ᱟᱨ ᱚᱠᱚᱭ ᱛᱚ ᱠᱟᱢᱟᱣ ᱦᱚᱲ ᱱᱤᱛᱚᱜ ᱵᱟᱹᱱᱩᱜ ᱠᱚᱣᱟ᱾ ᱵᱟᱹᱱᱩᱜ᱾ ᱜᱤᱫᱽᱨᱟᱹ ᱦᱚᱸ ᱢᱤᱫᱴᱮᱱ ᱜᱮ᱾ ᱦᱮᱸ, ᱦᱮᱸ᱾ ᱟᱨ ᱱᱤᱭᱟᱹ ᱦᱚᱨᱚ ᱠᱷᱟᱡ ᱫᱚ ᱡᱟᱦᱟᱸ ᱥᱮᱫ ᱮᱢ ᱠᱟᱹᱢᱤ ᱫᱟᱲᱮᱭᱟᱜᱼᱟ? ᱵᱟᱢ ᱠᱟᱹᱢᱤ ᱫᱟᱲᱮᱭᱟᱜᱼᱟ᱾ ᱠᱟᱹᱢᱤ ᱫᱟᱲᱮᱭᱟᱜᱼᱟ᱾ ᱱᱤᱭᱟᱹ ᱜᱮ ᱮᱱᱛᱮᱫ ᱱᱩᱭ ᱥᱟᱵ ᱥᱩᱨ ᱡᱚᱢ ᱦᱚᱪᱚᱭᱮ, ᱤᱱᱠᱟ ᱛᱮᱜᱮ ᱢᱟ ᱱᱤᱛᱚᱜ ᱚᱱᱠᱟ ᱛᱮᱠᱚ ᱛᱟᱵᱚᱜᱼᱟ, ᱚᱱᱠᱟ ᱛᱮᱯᱮ ᱢᱮᱛᱟ ᱠᱚᱣᱟ ᱡᱮ ᱮᱞᱟᱡᱽ ᱦᱚᱪᱚᱭ ᱯᱮ ᱢᱚᱡᱽ ᱛᱮ, ᱟᱨ ᱵᱟᱝᱠᱷᱟᱡ ᱫᱚ ᱟᱨᱦᱚᱸᱞᱮ ᱤᱭᱟᱹᱭᱟ, ᱵᱤᱨᱳᱫᱟ᱾ ᱚᱱᱟᱜᱮ ᱟᱫᱚ ᱢᱮᱱ ᱠᱟᱜ ᱫᱚ ᱵᱚᱞᱮ ᱢᱟ ᱢᱚᱡᱽ ᱛᱮᱠᱚ ᱨᱟᱱ ᱦᱚᱪᱚᱭᱮ, ᱨᱟᱱ ᱦᱚᱪᱚᱭᱮ ᱵᱚᱞᱮ ᱢᱚᱡᱽ ᱛᱮ ᱮᱱᱛᱮᱫ, ᱪᱮᱫᱟᱜ ᱥᱮ ᱱᱩᱭ ᱰᱷᱤᱞᱟᱹ ᱰᱷᱤᱞᱤ ᱫᱚ ᱟᱹᱞᱤᱧ ᱦᱚᱨᱦᱚ ᱠᱟᱭᱟ, ᱱᱩᱭᱤᱧ ᱦᱚᱨᱦᱚ ᱠᱟᱭᱟ, ᱟᱫᱚ ᱪᱮᱫ ᱞᱮ ᱠᱟᱹᱢᱤ ᱫᱟᱲᱮᱭᱟᱜᱼᱟ? ᱦᱮᱸ, ᱦᱮᱸ᱾ ᱡᱚᱢ ᱨᱮᱱᱟᱜ ᱜᱮᱞᱮ ᱠᱷᱟᱹᱞᱤ ᱞᱮ ᱥᱟᱵ ᱥᱩᱨᱟ, ᱟᱨ ᱮᱴᱟᱜᱟᱜ ᱫᱚ ᱵᱟᱞᱮ ᱠᱟᱹᱢᱤ ᱫᱟᱲᱮᱭᱟᱜᱼᱟ᱾ ᱟᱫᱚᱧ ᱢᱮᱱᱫᱟ, ᱦᱮᱸ, ᱜᱟᱞᱢᱟᱨᱟᱣ ᱮᱭᱟ ᱚᱱᱠᱟ᱾ ᱟᱨ ᱩᱱᱤ ᱫᱚᱭ ᱢᱮᱱᱫᱟ ᱵᱚᱞᱮ, ᱦᱮᱸ, ᱧᱮᱞᱮᱫ ᱠᱚᱜᱮ ᱜᱤᱭᱟᱹᱧ, ᱡᱚᱢᱤᱧ ᱮᱢᱟ ᱠᱚ ᱠᱟᱱ ᱜᱮᱭᱟ᱾ ᱩᱱᱤ ᱫᱚᱭ ᱢᱮᱱ ᱜᱮᱭᱟ ᱛᱚ, ᱢᱮᱱ ᱫᱚ᱾ ᱟᱭᱟᱜ ᱵᱟᱧᱪᱟᱣ ᱫᱚ ᱵᱟᱭ ᱢᱮᱱᱟ? ᱢᱮᱱ ᱜᱮᱭᱟᱭ᱾ ᱛᱷᱚᱲᱟ ᱯᱚᱭᱥᱟ ᱛᱮᱜᱮ ᱟᱢ ᱫᱚᱭ ᱢᱮᱛᱟᱢᱟ, ᱟᱹᱰᱤ ᱰᱷᱮᱨᱤᱧ ᱮᱢᱟᱜ ᱠᱚᱣᱟ᱾ ᱮᱢᱟ ᱠᱚ ᱠᱟᱱᱟ᱾ ᱠᱚᱢ ᱥᱮ ᱠᱚᱢ ᱧᱮᱞᱚᱜ ᱞᱮᱠᱷᱟᱱ ᱯᱚᱭᱥᱟ ᱦᱚᱸ ᱮᱢᱚᱜ ᱢᱮ᱾ ᱤᱱᱟᱹ, ᱱᱤᱭᱟᱹ 1000 ᱮ ᱮᱢᱟᱜ ᱢᱮᱭᱟ, ᱚᱱᱟ ᱢᱤᱫ ᱫᱚᱢ ᱨᱮ 6000 ᱠᱚᱨᱮ᱾ ᱟᱨ ᱛᱚ ᱠᱚᱞᱚᱱᱤ ᱚᱲᱟᱜ ᱵᱟᱨᱮ ᱫᱚ ᱪᱮᱫ ᱦᱚᱸ ᱵᱟᱝ ᱦᱩᱭ ᱠᱟᱱᱟ ᱛᱚᱵᱮ? ᱟᱫᱚ ᱠᱚᱞᱚᱱᱤ ᱢᱤᱫᱴᱮᱱ ᱦᱚᱸ ᱵᱟᱯᱮ ᱧᱟᱢ ᱠᱟᱫᱟ? ᱟᱞᱮ ᱢᱤᱫᱴᱮᱱ ᱦᱚᱸ ᱦᱮᱱᱟᱜ ᱥᱮᱫᱟᱭ ᱠᱷᱚᱱ ᱦᱚᱧ ᱦᱟᱲᱟᱢᱚᱜ ᱠᱟᱱᱟ, ᱦᱟᱲᱟᱢ ᱱᱟᱹᱧ, ᱟᱞᱮ ᱫᱚ ᱵᱟᱞᱮ ᱧᱟᱢ ᱠᱟᱫᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱵᱚᱭᱦᱟ ᱠᱚ, ᱛᱤᱱᱟᱹᱜ ᱥᱛᱷᱤᱛᱤ ᱠᱷᱟᱨᱟᱯ ᱢᱮᱱᱟᱜᱼᱟ᱾ ᱱᱚᱜᱼᱚᱭ ᱯᱮ ᱧᱮᱞ ᱮᱫᱟ ᱚᱲᱟᱜ ᱠᱚᱦᱚᱸ ᱪᱮᱫ ᱞᱮᱠᱟ ᱢᱮᱱᱟᱜᱼᱟ᱾ ᱢᱚᱡᱽ ᱛᱮ ᱧᱮᱞ ᱯᱮ ᱡᱮ ᱟᱹᱠᱷᱤᱨ ᱥᱚᱨᱠᱟᱨ ᱡᱮ ᱪᱮᱫ ᱵᱷᱟᱥᱚᱱ ᱦᱚᱴᱚ ᱠᱟᱜ ᱠᱟᱱᱟ ᱵᱚᱞᱮ ᱱᱚᱣᱟ ᱠᱚᱨᱮ, ᱡᱮ ᱱᱚᱝᱠᱟᱧ ᱵᱮᱱᱟᱣ ᱠᱟᱛᱟ ᱯᱮᱭᱟ, ᱦᱟᱱᱠᱟ ᱠᱟᱱᱟ, ᱠᱷᱟᱹᱞᱤ ᱵᱷᱳᱴ ᱮ ᱦᱟᱛᱟᱣ ᱮᱫᱟ ᱟᱨ ᱵᱷᱳᱴ ᱠᱮ ᱱᱟᱢ ᱯᱟᱨ ᱠᱷᱟᱹᱞᱤ ᱟᱭᱟᱜ ᱯᱚᱠᱮᱴ ᱨᱮ ᱯᱮᱨᱮᱡ ᱮᱫᱟ᱾ ᱵᱷᱳᱴ ᱛᱤᱭᱟᱹᱜᱚᱜ ᱠᱟᱱᱟ, ᱵᱟᱹᱧ ᱵᱷᱳᱴᱟ, ᱤᱧ ᱢᱮᱱᱟ ᱡᱟᱦᱟᱸ ᱨᱮᱜᱮ ᱵᱷᱳᱴ ᱦᱟᱛᱟᱣ ᱨᱮᱜᱮ᱾ ᱱᱮᱛᱟᱨ ᱥᱟᱵ ᱫᱩᱲᱩᱵ ᱠᱟᱛᱮ ᱠᱚ ᱤᱫᱤᱭᱮᱭᱟ ᱤᱧ ᱨᱮᱱ ᱵᱟᱵᱟ ᱦᱚᱲ᱾ ᱫᱮᱞᱟ ᱵᱷᱳᱴ ᱢᱮ, ᱱᱩᱭ ᱨᱮᱵᱚᱱ ᱵᱷᱳᱴᱟ᱾ ᱟᱨ ᱱᱤᱛᱚᱜ ᱵᱷᱳᱴ ᱡᱚᱠᱷᱮᱡ ᱠᱚ ᱤᱫᱤᱭᱮᱭᱟ ᱱᱟᱦᱟᱜ᱾ ᱟᱨ ᱱᱤᱛᱚᱜ ᱵᱟᱠᱚ ᱧᱮᱞᱮᱫ ᱞᱮᱭᱟ ᱥᱚᱨᱠᱟᱨ᱾ ᱦᱮᱸ, ᱦᱮᱸ᱾ ᱛᱚ ᱩᱱ ᱠᱚ ᱵᱷᱤᱰᱤᱭᱳ ᱯᱮ ᱧᱮᱞ ᱠᱮᱫ ᱜᱮᱭᱟ, ᱡᱟᱦᱟᱸ ᱫᱚ ᱱᱩᱠᱩ ᱯᱚᱨᱤᱵᱟᱨ ᱟᱹᱰᱤ ᱨᱮᱸᱜᱮᱡ ᱥᱮ ᱟᱹᱰᱤ ᱱᱟᱪᱟᱨ ᱟᱨ ᱟᱹᱰᱤ ᱫᱩᱠ, ᱡᱟᱦᱟᱸ ᱫᱚ ᱚᱲᱟᱜ ᱫᱩᱣᱟᱹᱨ ᱥᱟᱱᱟᱢ ᱨᱟᱹᱯᱩᱫ ᱪᱟᱵᱟᱭᱮᱱ ᱛᱟᱠᱚᱣᱟ ᱟᱨ ᱱᱩᱠᱩᱣᱟᱜ ᱡᱟᱦᱟᱸ ᱥᱚᱨᱠᱟᱨ ᱠᱷᱚᱡ ᱠᱳᱭ ᱜᱚᱲᱚ ᱥᱚᱯᱚᱦᱚᱫ ᱥᱮ ᱠᱳᱭ ᱢᱟᱫᱟᱫ ᱵᱟᱝ ᱦᱩᱭᱩᱜ ᱠᱟᱱᱟ ᱟᱨ ᱟᱹᱰᱤ ᱠᱚᱥᱴᱚ ᱢᱮᱱᱟᱜ ᱠᱚᱣᱟ᱾ ᱛᱚ ᱵᱚᱭᱦᱟ ᱠᱚ, ᱟᱯᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱢᱮᱱᱟᱜ ᱯᱮ ᱠᱷᱟᱡ ᱛᱚ ᱪᱮᱱᱮᱞ ᱡᱟᱹᱨᱩᱲ ᱥᱟᱵᱥᱠᱨᱟᱭᱤᱵ ᱛᱚᱨᱟ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ ᱢᱮᱱᱟᱜ ᱠᱟᱫᱟ ᱡᱩᱣᱟᱹᱱ ᱨᱩᱥᱤᱠᱟ ᱵᱞᱚᱜ ᱪᱮᱱᱮᱞ ᱨᱮ, ᱰᱤᱥᱠᱨᱤᱯᱥᱚᱱ ᱨᱮ ᱞᱤᱝᱠ ᱢᱮᱱᱟᱜ ᱠᱟᱫᱟ, ᱚᱸᱰᱮ ᱠᱷᱚᱡ ᱯᱮ ᱪᱮᱠ ᱟᱣᱩᱴ ᱫᱟᱲᱮᱭᱟᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱟᱨᱦᱚᱸ ᱥᱮᱭᱟᱨ ᱛᱟᱵᱚᱱ ᱯᱮ ᱟᱯᱮᱨᱮᱱ ᱵᱚᱭᱦᱟ ᱠᱚ ᱴᱷᱮᱡ᱾ ᱛᱚ ᱱᱚᱝᱠᱟᱱᱟᱜ ᱴᱚᱯᱤᱠ ᱥᱟᱶᱛᱮ ᱟᱨᱦᱚᱸ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾